ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮ ᱛᱟᱦᱮᱱ ᱚᱠᱛᱮ ᱡᱟᱹᱛ ᱨᱮᱭᱟᱜ ᱥᱚᱢᱚᱥᱥᱟ ᱛᱟᱨᱮᱱ ᱨᱮ ᱪᱮᱫ ᱞᱮᱠᱟᱧ ᱞᱟᱫᱮ ᱞᱮᱫᱟ, ᱚᱱᱟ ᱥᱚᱢᱟᱫᱷᱟᱱ ᱨᱮᱭᱟᱜ ᱪᱮᱫ ᱞᱮᱠᱟᱧ ᱪᱤᱱᱛᱟᱹ ᱞᱮᱫᱟ, ᱡᱟᱦᱟᱱᱟᱜ ᱥᱴᱮᱯ ᱨᱮᱜᱮᱧ ᱪᱟᱞᱟᱜ, ᱡᱟᱦᱟᱸᱴᱟᱜ ᱥᱴᱮᱡᱽ ᱨᱮᱜᱮᱧ ᱪᱟᱞᱟᱜ, ᱚᱸᱰᱮ ᱦᱚᱸ ᱡᱟᱹᱛ ᱥᱚᱢᱟᱡᱽ ᱨᱮᱭᱟᱜ ᱦᱚᱠ ᱟᱹᱭᱫᱟᱹᱨᱤ ᱨᱮᱭᱟᱜ ᱠᱟᱛᱷᱟ, ᱡᱟᱹᱛ ᱟᱨ ᱥᱚᱢᱟᱡᱽ ᱨᱮᱭᱟᱜ ᱞᱟᱦᱟᱱᱛᱤ ᱨᱮᱭᱟᱜ ᱠᱟᱛᱷᱟ ᱡᱟᱣᱜᱮ ᱥᱟᱢᱟᱝ ᱨᱮ ᱫᱚᱦᱚ ᱠᱟᱛᱮ ᱤᱧ ᱠᱟᱹᱢᱤ ᱤᱫᱤᱭᱟ᱾ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱢᱩᱞ ᱚᱯᱷᱤᱥ, ᱦᱟᱵᱨᱩᱵᱤᱞ ᱟᱥᱩ ᱦᱮᱰ ᱚᱯᱷᱤᱥ ᱨᱮ ᱜᱚᱸᱥᱟᱭᱜᱟᱸᱣ ᱰᱤᱥᱴᱨᱤᱠᱴ ᱠᱚᱢᱤᱴᱤ ᱦᱚᱛᱮᱛᱮ ᱟᱹᱞᱤᱧ ᱥᱮᱱᱴᱨᱟᱞ ᱠᱚᱢᱤᱴᱤ ᱨᱮ ᱚᱛᱚᱯᱚᱛᱚ ᱵᱷᱟᱵᱮ ᱡᱚᱲᱤᱛᱚ ᱞᱤᱧ ᱛᱟᱦᱮᱸ ᱠᱟᱱ, ᱤᱧ ᱥᱟᱶᱛᱮ ᱵᱤᱢᱚᱞ ᱥᱚᱨᱮᱱ ᱢᱟᱦᱟᱥᱚᱭ, ᱟᱹᱞᱤᱧᱟᱜ ᱛᱮᱦᱮᱧᱟᱜ ᱵᱤᱫᱟᱹᱭ ᱠᱟᱹᱢᱤ ᱦᱚᱨᱟ ᱛᱟᱦᱮᱸ ᱠᱟᱱᱟ᱾ ᱟᱨ ᱱᱚᱣᱟ ᱵᱤᱫᱟᱹᱭ ᱠᱟᱹᱢᱤ ᱦᱚᱨᱟ ᱨᱮ ᱯᱟᱹᱦᱤᱞ ᱨᱮ ᱱᱤᱭᱟᱹᱧ ᱢᱮᱱ ᱠᱮᱭᱟ, ᱚᱠᱚᱭ ᱦᱚᱲ ᱥᱟᱱᱛᱟᱲ ᱥᱚᱢᱟᱡᱽ ᱨᱮᱭᱟᱜ ᱞᱟᱦᱟᱱᱛᱤ ᱞᱟᱹᱜᱤᱫ ᱛᱮ, ᱚᱠᱚᱭ ᱦᱚᱲ ᱥᱟᱱᱛᱟᱲ ᱥᱚᱢᱟᱡᱽ ᱨᱮᱭᱟᱜ ᱚᱵᱚᱥᱛᱟ ᱟᱨ ᱫᱚᱥᱟᱭ ᱧᱮᱞ ᱠᱟᱜ, ᱩᱱᱤ ᱫᱚ ᱮᱠᱮᱱ ᱟᱭᱟᱜ ᱫᱟᱭᱤᱛ ᱫᱚ ᱵᱟᱭ ᱯᱩᱨᱟᱹᱣ ᱠᱟᱫᱟ᱾ ᱵᱤᱪᱠᱚᱢ ᱥᱟᱱᱛᱟᱲ ᱥᱚᱢᱟᱡᱽ ᱨᱮᱭᱟᱜ ᱫᱚᱥᱟ ᱚᱵᱚᱥᱛᱟ ᱠᱚ ᱛᱩᱞᱩᱡ ᱵᱩᱞ ᱠᱟᱛᱮ ᱡᱟᱹᱛ ᱞᱟᱦᱟᱱᱛᱤ ᱨᱮᱭᱟᱜ ᱠᱟᱹᱢᱤ ᱨᱮᱭᱟᱜ ᱡᱷᱟᱹᱱᱰᱤᱭ ᱥᱟᱵ ᱠᱟᱫᱟ᱾ ᱟᱨ ᱚᱠᱚᱭ ᱫᱚ ᱥᱟᱱᱛᱟᱲ ᱥᱚᱢᱟᱡᱽ ᱨᱮᱭᱟᱜ ᱫᱚᱥᱟ ᱚᱵᱚᱥᱛᱟ ᱠᱚ ᱵᱩᱞ ᱠᱟᱛᱮ ᱡᱤᱛ ᱡᱷᱟᱹᱱᱰᱤᱭ ᱥᱟᱵ ᱠᱟᱜ, ᱩᱱᱤ ᱫᱚ ᱮᱠᱮᱱ ᱥᱚᱝᱜᱚᱴᱷᱚᱱ ᱥᱮ ᱥᱟᱶᱛᱟ ᱠᱷᱚᱱ ᱟᱭᱟᱜ ᱯᱚᱫᱚᱵᱤ ᱨᱮᱭᱟᱜ ᱵᱤᱫᱟᱹᱭ ᱠᱟᱱᱟ᱾ ᱡᱟᱹᱛ ᱠᱷᱚᱱ ᱫᱚ ᱛᱤᱥ ᱦᱚᱸ ᱵᱟᱭ ᱵᱤᱫᱟᱹᱭᱚᱜᱼᱟ᱾ ᱟᱨ ᱥᱟᱶᱛᱟ ᱨᱮᱭᱟᱜ ᱫᱟᱭᱤᱛ ᱠᱷᱚᱱ ᱥᱮ ᱥᱟᱶᱛᱟ ᱞᱟᱦᱟ ᱤᱫᱤ ᱨᱮᱭᱟᱜ ᱚᱠᱟᱴᱟᱜ ᱨᱮᱥᱯᱚᱱᱥᱤᱵᱤᱞᱤᱴᱤ, ᱚᱱᱟ ᱠᱷᱚᱱ ᱫᱚ ᱛᱤᱥ ᱦᱚᱸ ᱵᱟᱭ ᱵᱤᱫᱟᱹᱭ ᱫᱟᱲᱮᱭᱟᱜᱼᱟ᱾ ᱟᱨ ᱚᱱᱟ ᱢᱚᱱᱮ ᱡᱚᱝᱟᱜ ᱫᱚ ᱤᱧ ᱨᱮ ᱡᱟᱣᱜᱮ ᱛᱟᱦᱮᱱᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮ ᱵᱚᱞᱚ ᱥᱟᱶ ᱥᱟᱶᱛᱮ ᱥᱟᱱᱟᱢ ᱡᱩᱣᱟᱹᱱ ᱠᱚᱣᱟᱜ ᱜᱮ ᱢᱤᱫᱴᱮᱱ ᱢᱚᱛᱞᱚᱵ ᱛᱟᱦᱮᱸ ᱠᱟᱱᱟ, ᱥᱤᱵᱟᱹᱲ ᱟᱨ ᱥᱟᱱᱛᱷᱟᱣ ᱦᱚᱪᱚ ᱟᱠᱟᱱ ᱱᱚᱣᱟ ᱥᱟᱱᱛᱟᱲ ᱥᱚᱢᱟᱡᱽ ᱠᱷᱚᱱ ᱯᱷᱩᱨᱜᱟᱹᱞ ᱨᱮᱭᱟᱜ ᱰᱟᱦᱟᱨ ᱩᱫᱩᱜ᱾ ᱥᱟᱱᱛᱟᱲ ᱥᱚᱢᱟᱡᱽ ᱨᱮ ᱡᱩᱣᱟᱹᱱ ᱠᱚᱣᱟᱜ ᱟᱹᱰᱤ ᱞᱟᱹᱴᱩ ᱫᱟᱭᱤᱛ ᱛᱟᱦᱮᱸ ᱠᱟᱱᱟ᱾ ᱟᱨ ᱥᱟᱱᱛᱟᱲ ᱥᱚᱢᱟᱡᱽ ᱨᱮᱱ ᱡᱩᱣᱟᱹᱱ ᱦᱤᱥᱟᱹᱵ ᱛᱮ ᱤᱧᱟᱹᱜ ᱢᱤᱫᱴᱮᱱ ᱜᱮ ᱢᱚᱱᱮ ᱡᱚᱝᱟᱜ ᱛᱟᱦᱮᱸ ᱠᱟᱱᱟ, ᱡᱮᱢᱚᱱ ᱥᱟᱱᱛᱟᱲ ᱥᱚᱢᱟᱡᱽ ᱨᱮᱭᱟᱜ ᱫᱚᱥᱟ ᱚᱵᱚᱥᱛᱟ ᱥᱚᱨᱠᱟᱨ ᱥᱟᱢᱟᱝ ᱨᱮ ᱩᱯᱚᱥᱛᱷᱟᱯᱚᱱ ᱢᱟ ᱦᱮᱸ ᱜᱮ, ᱥᱚᱨᱠᱟᱨ ᱞᱟᱹᱭ ᱥᱚᱫᱚᱨᱟᱭ ᱢᱟ ᱦᱮᱸ ᱜᱮ, ᱢᱮᱱᱠᱷᱟᱱ ᱱᱚᱣᱟ ᱫᱚᱥᱟ ᱚᱵᱚᱥᱛᱟ ᱡᱮ ᱯᱩᱨᱟᱹ ᱥᱟᱱᱛᱟᱲ ᱥᱚᱢᱟᱡᱽ ᱨᱮᱱ ᱡᱩᱣᱟᱹᱱ ᱠᱚ ᱞᱟᱹᱜᱤᱫ ᱠᱟᱱ, ᱟᱨ ᱱᱚᱣᱟ ᱡᱩᱣᱟᱹᱱ ᱠᱚᱣᱟᱜ ᱱᱚᱣᱟ ᱥᱚᱢᱚᱥᱥᱟ ᱡᱮ ᱟᱠᱚ ᱦᱚᱸ ᱚᱱᱩᱵᱷᱚᱵ ᱦᱩᱭᱩᱜ ᱛᱟᱠᱚ, ᱚᱱᱟ ᱪᱤᱱᱛᱟᱹ ᱫᱷᱟᱨᱟ ᱠᱟᱛᱮ ᱛᱮᱦᱮᱧ ᱟᱥᱟᱢ ᱫᱤᱥᱚᱢ ᱨᱮᱱ ᱥᱟᱱᱟᱢ ᱡᱩᱣᱟᱹᱱ ᱠᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱭᱟᱜ ᱟᱠᱷᱲᱟ ᱨᱮ ᱟᱹᱜᱩ ᱠᱚ ᱨᱮᱭᱟᱜ ᱟᱹᱰᱤ ᱞᱟᱹᱴᱩ ᱠᱩᱨᱩᱢᱩᱴᱩ ᱛᱟᱦᱮᱸ ᱠᱟᱱᱟ᱾ ᱟᱨ ᱩᱱᱠᱩ ᱡᱟᱹᱛ ᱨᱮᱭᱟᱜ ᱥᱚᱢᱚᱥᱥᱟ ᱠᱚ ᱥᱟᱶᱛᱮ ᱩᱱᱩᱯᱨᱩᱢ ᱠᱟᱠᱚ, ᱪᱟᱪᱚ ᱠᱟᱠᱚ, ᱪᱷᱟᱹᱴᱭᱟᱹᱨ ᱠᱟᱠᱚ ᱨᱮᱭᱟᱜ ᱱᱚᱣᱟ ᱫᱟᱭᱤᱛᱛᱚ ᱛᱟᱦᱮᱸ ᱠᱟᱱᱟ᱾ ᱟᱨ ᱱᱚᱣᱟ ᱪᱟᱪᱳ ᱪᱷᱟᱹᱴᱭᱟᱹᱨ ᱟᱨ ᱞᱟᱦᱟᱱᱛᱤ ᱨᱮᱭᱟᱜ ᱠᱟᱹᱢᱤ ᱠᱟᱹᱥᱱᱤ ᱨᱮ ᱟᱭᱢᱟ ᱡᱩᱣᱟᱹᱱ ᱠᱚᱲᱟ ᱠᱩᱲᱤ ᱠᱚᱜᱮ ᱟᱠᱚᱣᱟᱜ ᱜᱷᱟᱨᱚᱸᱡᱽ, ᱟᱠᱚᱣᱟᱜ ᱚᱲᱟᱜ ᱫᱩᱣᱟᱹᱨ ᱵᱟᱹᱜᱤ ᱠᱟᱛᱮ, ᱟᱠᱚᱣᱟᱜ ᱜᱚᱜᱚ ᱵᱟᱵᱟ ᱯᱨᱚᱛᱤ ᱫᱟᱭᱤᱛᱛᱚ ᱵᱟᱹᱜᱤ ᱠᱟᱛᱮ ᱡᱟᱹᱛ ᱟᱨ ᱥᱚᱢᱟᱡᱽ ᱨᱮᱭᱟᱜ ᱱᱚᱣᱟ ᱫᱟᱭᱤᱛᱛᱚ ᱠᱚ ᱦᱟᱛᱟᱣ ᱞᱮᱫᱟ᱾ ᱟᱨ ᱱᱚᱣᱟ ᱫᱟᱭᱤᱛᱛᱚ ᱦᱟᱛᱟᱣ ᱥᱟᱶ ᱥᱟᱶᱛᱮ ᱥᱟᱶᱛᱟᱣᱟᱜ ᱚᱠᱟᱴᱟᱜ ᱥᱟᱝᱵᱤᱫᱷᱟᱱᱤᱠ ᱵᱤᱫᱷᱤ ᱠᱟᱱ, ᱚᱱᱟ ᱵᱤᱫᱷᱤ ᱨᱮᱭᱟᱜ ᱰᱚᱱᱰᱚ ᱞᱮᱠᱟᱛᱮ ᱤᱧ 20 ᱵᱚᱪᱷᱚᱨ ᱠᱟᱹᱢᱤ ᱠᱟᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱚᱛᱮ ᱠᱷᱚᱱ ᱨᱤᱴᱟᱭᱟᱨᱢᱮᱱᱴ ᱤᱧ ᱦᱟᱛᱟᱣ ᱠᱮᱫᱟ᱾ ᱟᱨ ᱨᱤᱴᱟᱭᱟᱨᱢᱮᱱᱴ ᱛᱟᱭᱚᱢ ᱛᱤᱱᱟᱹᱜ ᱟᱭᱢᱟ ᱦᱩᱵᱟᱠᱟᱝᱠᱷᱤ ᱠᱚᱠᱚ ᱛᱟᱦᱮᱸᱭᱮᱱᱟ, ᱩᱱᱠᱩ ᱦᱩᱵᱟᱠᱟᱝᱠᱷᱤ ᱱᱤᱭᱟᱹ ᱠᱚᱧ ᱢᱮᱛᱟ ᱠᱚᱣᱟ, ᱡᱩᱣᱟᱹᱱ ᱠᱚᱲᱟ ᱠᱚ ᱱᱤᱭᱟᱹ ᱠᱚᱧ ᱢᱮᱛᱟ ᱠᱚᱣᱟ ᱡᱮ ᱛᱤᱦᱤᱧ ᱨᱤᱢᱟᱱ ᱥᱚᱨᱮᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱵᱟᱹᱜᱤᱭᱟᱫᱟ, ᱛᱤᱦᱤᱧ ᱵᱤᱢᱚᱞ ᱥᱚᱨᱮᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱵᱟᱹᱜᱤᱭᱟᱫᱟ, ᱟᱨ ᱟᱹᱞᱤᱧ ᱞᱤᱧ ᱵᱟᱹᱜᱤᱭᱟᱫᱟ ᱥᱟᱶ ᱥᱟᱶᱛᱮ ᱱᱚᱰᱮ ᱟᱭᱢᱟ ᱞᱤᱰᱟᱨ ᱦᱩᱭᱩᱜ ᱨᱮᱭᱟᱜ ᱢᱤᱫᱴᱮᱱ ᱟᱠᱷᱲᱟ ᱠᱚ ᱧᱟᱢ ᱠᱮᱫᱟ᱾ ᱱᱚᱰᱮ ᱟᱭᱢᱟ ᱞᱤᱰᱟᱨ ᱨᱮᱭᱟᱜ ᱤᱛᱟᱹ ᱮᱨᱚᱜᱼᱟ ᱟᱨ ᱩᱱᱠᱩ ᱞᱤᱰᱟᱨ ᱠᱷᱚᱱ ᱢᱤᱫᱴᱮᱱ ᱢᱚᱡᱽ ᱩᱯᱚᱡᱩᱠᱛᱚ ᱞᱤᱰᱟᱨ ᱵᱚᱱ ᱵᱟᱪᱷᱟᱣ ᱤᱫᱤᱭᱮᱭᱟ ᱟᱨ ᱟᱵᱚᱣᱟᱜ ᱡᱟᱹᱛ ᱞᱟᱦᱟ ᱤᱫᱤᱭᱟ᱾ ᱱᱚᱣᱟ ᱨᱮᱭᱟᱜ ᱢᱤᱫᱴᱮᱱ ᱟᱹᱛ ᱟᱨ ᱚᱯᱥᱚᱨ ᱛᱮᱦᱮᱧ ᱟᱹᱞᱤᱧ ᱛᱮᱦᱮᱧᱟᱜ ᱱᱚᱣᱟ ᱨᱤᱴᱟᱭᱟᱨᱢᱮᱱᱴ ᱡᱟᱭᱜᱟ ᱠᱷᱚᱱ ᱞᱤᱧ ᱮᱢ ᱫᱚᱦᱚ ᱦᱚᱴᱚ ᱠᱟᱜ ᱠᱟᱱᱟ᱾ 20 ᱵᱚᱪᱷᱚᱨ ᱨᱮᱭᱟᱜ ᱚᱠᱟᱴᱟᱜ ᱥᱚᱝᱜᱨᱟᱢ ᱤᱧ ᱪᱟᱞᱟᱣ ᱠᱮᱫ ᱟᱨ ᱱᱚᱣᱟᱴᱟᱜ ᱚᱠᱟᱴᱟᱜ ᱤᱧ ᱚᱱᱩᱵᱷᱚᱵ ᱠᱮᱫ, ᱤᱧᱟᱹᱜ ᱫᱚ ᱯᱮᱭᱟ ᱜᱮ ᱠᱟᱛᱷᱟ ᱛᱟᱦᱮᱱ ᱛᱤᱧᱟᱹ ᱡᱟᱣᱜᱮ᱾ ᱵᱚᱨᱛᱚᱢᱟᱱ ᱥᱚᱢᱚᱭ ᱨᱮ ᱟᱹᱠᱤᱞ ᱨᱮᱭᱟᱜ ᱞᱟᱹᱲᱦᱟᱹᱭ ᱵᱚᱱ ᱞᱟᱹᱲᱦᱟᱹᱭ ᱢᱟ ᱵᱟᱲᱮ, ᱟᱨ ᱟᱹᱠᱤᱞ ᱨᱮᱭᱟᱜ ᱞᱟᱹᱲᱦᱟᱹᱭ ᱠᱷᱟᱹᱛᱤᱨ ᱛᱮ ᱡᱟᱦᱟᱸ ᱞᱮᱠᱟ ᱯᱚᱨᱡᱟᱭ ᱜᱮ ᱪᱟᱞᱟᱜ ᱦᱩᱭᱩᱜ, ᱤᱧᱤᱧ ᱢᱮᱱᱟ ᱮᱠᱮᱱ ᱜᱚᱜᱚ ᱵᱟᱵᱟ ᱮᱥᱠᱟᱨ ᱫᱚ ᱵᱟᱝ, ᱯᱟᱹᱴᱷᱩᱣᱟᱹ ᱠᱚᱲᱟ ᱠᱩᱲᱤ ᱠᱚ ᱵᱚᱨᱛᱚᱢᱟᱱ ᱥᱚᱢᱚᱭ ᱨᱮᱭᱟᱜ ᱟᱨᱛᱷᱤᱠ ᱚᱵᱚᱥᱛᱷᱟ ᱵᱩᱡᱷᱟᱹᱣ ᱟᱨ ᱚᱱᱩᱵᱷᱚᱵ ᱠᱟᱛᱮ ᱡᱮᱢᱚᱱ ᱟᱠᱚᱣᱟᱜ ᱛᱟᱭᱚᱢ ᱫᱟᱨᱟᱢ ᱵᱷᱚᱵᱤᱥᱥᱚᱛ ᱡᱮᱢᱚᱱ ᱚᱱᱟ ᱠᱚ ᱱᱤᱨᱤᱠ ᱫᱟᱲᱮᱭᱟᱜ ᱨᱮ ᱢᱤᱫᱴᱮᱱ ᱠᱷᱚᱢᱚᱛᱟ, ᱟᱛᱢᱚᱵᱤᱥᱥᱟᱥ ᱡᱮᱢᱚᱱ ᱡᱟᱣ ᱜᱮᱠᱚ ᱫᱚᱦᱚᱭ᱾ ᱫᱚᱥᱟᱨ ᱫᱚ ᱦᱩᱭᱱᱟ, ᱟᱵᱚᱣᱟᱜ ᱥᱟᱱᱛᱟᱞ ᱥᱚᱢᱟᱡᱽ ᱨᱮ ᱵᱚᱨᱛᱚᱢᱟᱱ ᱥᱚᱢᱚᱭ ᱨᱮ ᱟᱨᱛᱷᱤᱠ ᱚᱵᱚᱥᱛᱷᱟ ᱨᱮᱭᱟᱜ ᱚᱠᱟᱴᱟᱜ ᱱᱟᱴᱚᱱᱤ, ᱚᱱᱟ ᱱᱟᱴᱚᱱᱤ ᱨᱮ ᱱᱤᱭᱟᱹᱜᱤᱧ ᱢᱮᱱᱟ, ᱡᱮᱢᱚᱱ ᱜᱷᱟᱨᱚᱸᱡᱽ ᱨᱮ, ᱯᱨᱚᱛᱮᱠ ᱜᱷᱟᱨᱚᱸᱡᱽ ᱨᱮ ᱥᱚᱞᱦᱟ ᱥᱚᱯᱚᱞᱢᱟ ᱦᱩᱭᱩᱜ ᱢᱟ ᱵᱟᱲᱮ᱾ ᱜᱤᱫᱽᱨᱟᱹ ᱠᱚ ᱟᱨ ᱜᱟᱨᱡᱮᱱ ᱠᱚ ᱥᱟᱶᱛᱮ ᱜᱚᱴᱟ ᱫᱤᱱ ᱢᱟᱱ ᱫᱚ ᱪᱮᱫ ᱞᱮᱠᱟ ᱧᱤᱫᱟᱹ ᱥᱮᱱ ᱜᱟᱯᱟᱞᱢᱟᱨᱟᱣ ᱦᱩᱭᱩᱜ ᱢᱟ ᱵᱟᱲᱮ᱾ ᱮᱠᱮᱱ ᱜᱷᱟᱨᱚᱸᱡᱽ ᱨᱮᱭᱟᱜ ᱫᱚᱥᱟ ᱚᱵᱚᱥᱛᱷᱟ ᱫᱚ ᱵᱟᱝ, ᱡᱟᱹᱛ ᱨᱮᱭᱟᱜ ᱫᱚᱥᱟ ᱚᱵᱚᱥᱛᱷᱟ ᱟᱨ ᱞᱟᱦᱟᱱᱛᱤ ᱨᱮᱭᱟᱜ ᱵᱤᱥᱚᱭ ᱠᱚ ᱛᱮᱦᱮᱧ ᱯᱨᱚᱛᱮᱠ ᱜᱷᱟᱨᱚᱸᱡᱽ ᱨᱮ ᱜᱟᱯᱟᱞᱢᱟᱨᱟᱣ ᱦᱩᱭᱩᱜ ᱢᱟ ᱵᱟᱲᱮ᱾ ᱟᱨ ᱤᱱᱟᱹ ᱥᱟᱶ ᱥᱟᱶᱛᱮ ᱛᱤᱱᱟᱹᱜ ᱟᱵᱚ ᱡᱟᱭ ᱫᱟᱫᱟ ᱛᱟᱠᱚ ᱟᱵᱚᱨᱮᱱ ᱠᱩᱴᱟᱹᱢ ᱴᱟᱺᱰᱤ ᱦᱟᱥᱟ ᱠᱚ ᱮᱢ ᱦᱚᱴᱚ ᱟᱠᱟᱫ ᱵᱚᱱ, ᱟᱨ ᱤᱱᱟᱹ ᱥᱟᱶᱛᱮ ᱟᱵᱚᱣᱟᱜ ᱴᱨᱮᱰᱤᱥᱚᱱᱟᱞᱤ ᱚᱠᱟᱴᱟᱜ ᱡᱤᱵᱚᱱ ᱡᱟᱯᱚᱱ ᱨᱮᱭᱟᱜ ᱵᱮᱵᱚᱥᱛᱷᱟ ᱢᱮᱱᱟᱜ, ᱵᱟᱝ ᱫᱚ ᱥᱤᱢ ᱥᱩᱠᱨᱤ ᱛᱮ, ᱵᱟᱝ ᱫᱚ ᱢᱤᱦᱩ ᱢᱮᱨᱚᱢ ᱛᱮ, ᱵᱟᱝ ᱫᱚ ᱮᱴᱟᱜ ᱛᱮ, ᱠᱷᱮᱛ ᱵᱟᱲᱜᱮ ᱛᱮ, ᱥᱟᱱᱟᱢ ᱠᱚ ᱱᱚᱣᱟ ᱩᱯᱚᱡᱩᱠᱛᱚ ᱵᱮᱵᱚᱦᱟᱨ ᱞᱟᱹᱜᱤᱫ ᱡᱮᱢᱚᱱ ᱵᱚᱱ ᱠᱩᱨᱩᱢᱩᱴᱩᱭ ᱢᱟ᱾ ᱟᱨ ᱢᱩᱪᱟᱹᱫ ᱨᱮ ᱱᱤᱭᱟᱹᱜᱤᱧ ᱢᱮᱱᱟ, ᱥᱟᱱᱟᱢ ᱠᱚ ᱫᱤᱱ ᱟᱨ ᱚᱵᱚᱥᱛᱷᱟ ᱠᱚ ᱫᱚ ᱢᱚᱡᱽ ᱵᱟᱝ ᱠᱟᱱᱟ᱾ ᱟᱭᱢᱟ ᱞᱮᱠᱟᱱᱟᱜ ᱯᱚᱨᱤᱥᱛᱷᱤᱛᱤ ᱛᱮ ᱛᱮᱦᱮᱧ ᱥᱟᱱᱛᱟᱲ ᱥᱚᱢᱟᱡᱽ ᱮ ᱴᱩᱸᱰᱟᱹᱝᱚᱜ ᱠᱟᱱᱟ᱾ ᱚᱱᱟ ᱠᱷᱟᱹᱛᱤᱨ ᱛᱮ ᱡᱩᱣᱟᱹᱱ ᱠᱚ ᱡᱟᱣᱜᱮ ᱡᱟᱜᱽᱣᱟᱨ ᱟᱠᱟᱭ ᱠᱚ ᱛᱟᱦᱮᱱ ᱢᱟ, ᱡᱩᱣᱟᱹᱱ ᱠᱚ ᱡᱟᱣᱜᱮ ᱡᱩᱢᱤᱫ ᱟᱠᱟᱭ ᱠᱚ ᱛᱟᱦᱮᱱ ᱢᱟ, ᱟᱨ ᱡᱩᱣᱟᱹᱱ ᱠᱚ ᱡᱟᱣᱜᱮ ᱥᱟᱱᱛᱟᱲ ᱦᱤᱥᱟᱹᱵ ᱛᱮ ᱡᱤᱣᱮᱫᱚᱜ ᱨᱮᱭᱟᱜ ᱚᱠᱟᱴᱟᱜ ᱟᱲᱟᱝ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱫᱚᱦᱚ ᱟᱹᱜᱩ ᱟᱠᱟᱫ, ᱱᱚᱣᱟ ᱨᱮᱭᱟᱜ ᱡᱤᱛ ᱡᱷᱟᱹᱱᱰᱤ ᱥᱟᱵ ᱠᱟᱛᱮ ᱡᱮᱢᱚᱱ ᱠᱚ ᱞᱟᱦᱟ ᱤᱫᱤᱜ ᱢᱟ᱾ ᱟᱪᱪᱷᱟ, ᱛᱚ ᱱᱚᱣᱟ ᱟᱥᱩ ᱠᱷᱚᱱ ᱟᱢ ᱵᱤᱫᱟᱹᱭ ᱦᱟᱛᱟᱣ ᱠᱟᱛᱮ ᱟᱢᱟᱜ ᱱᱮᱠᱥᱴ ᱥᱴᱮᱯ ᱫᱚ ᱪᱮᱫ ᱦᱩᱭᱩᱜᱼᱟ? ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱭᱟᱜ ᱚᱠᱟᱴᱟᱜ 20 ᱵᱚᱪᱷᱚᱨ ᱠᱟᱞ ᱤᱧ ᱥᱟᱶᱛᱟ ᱞᱟᱹᱜᱤᱫ ᱤᱧ ᱠᱟᱹᱢᱤ ᱠᱮᱫᱟ, ᱟᱨ ᱱᱚᱣᱟ ᱫᱚ ᱡᱟᱦᱟᱱ ᱪᱟᱹᱠᱨᱤ ᱫᱚ ᱵᱟᱝ ᱛᱟᱦᱮᱸ ᱠᱟᱱᱟ, ᱡᱚᱵ ᱫᱚ ᱵᱟᱝ ᱛᱟᱦᱮᱸ ᱠᱟᱱᱟ᱾ ᱱᱚᱣᱟ ᱢᱤᱫᱴᱮᱱ ᱟᱵᱮᱜᱽ, ᱢᱤᱫᱴᱮᱱ ᱚᱱᱩᱵᱷᱩᱛᱤ, ᱢᱤᱫᱴᱮᱱ ᱞᱟᱦᱟᱱᱛᱤ ᱨᱮᱭᱟᱜ ᱪᱤᱱᱛᱟᱹ ᱫᱷᱟᱨᱟ ᱛᱟᱦᱮᱸ ᱠᱟᱱᱟ᱾ ᱟᱨ ᱱᱚᱣᱟ ᱥᱟᱶᱛᱮ ᱡᱟᱹᱛ ᱡᱚᱱᱚᱜᱳᱥᱴᱤᱭᱟᱜ ᱟᱵᱮᱜᱽ ᱚᱱᱩᱵᱷᱩᱛᱤ ᱡᱮᱦᱮᱛᱩ ᱢᱮᱱᱟᱜᱼᱟ, ᱟᱨ ᱱᱤᱭᱟᱹ ᱛᱟᱭᱚᱢ ᱯᱷᱟᱨᱫᱟᱨ ᱥᱴᱮᱯ ᱪᱮᱫ ᱦᱩᱭᱩᱜᱼᱟ, ᱡᱟᱹᱨᱩᱲ ᱜᱮ ᱯᱚᱨᱤᱥᱛᱷᱤᱛᱤ ᱟᱨ ᱯᱚᱨᱤᱵᱮᱥ ᱦᱟᱛᱟᱣ ᱠᱟᱛᱮ ᱤᱧ ᱦᱟᱛᱟᱣᱟ᱾ ᱢᱮᱱᱠᱷᱟᱱ ᱚᱠᱟᱴᱟᱜ ᱥᱴᱮᱯ ᱤᱧ ᱦᱟᱛᱟᱣᱟ, ᱚᱱᱟ ᱥᱴᱮᱯ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮ ᱛᱟᱦᱮᱱ ᱚᱠᱛᱮ ᱡᱟᱹᱛ ᱨᱮᱭᱟᱜ ᱥᱚᱢᱚᱥᱥᱟ ᱛᱟᱨᱮᱱ ᱨᱮ ᱪᱮᱫ ᱞᱮᱠᱟᱧ ᱞᱟᱫᱮ ᱞᱮᱫᱟ, ᱚᱱᱟ ᱥᱚᱢᱟᱫᱷᱟᱱ ᱨᱮᱭᱟᱜ ᱪᱮᱫ ᱞᱮᱠᱟᱧ ᱪᱤᱱᱛᱟᱹ ᱞᱮᱫᱟ, ᱡᱟᱦᱟᱱᱟᱜ ᱥᱴᱮᱯ ᱨᱮᱜᱮᱧ ᱪᱟᱞᱟᱜ, ᱡᱟᱦᱟᱸᱴᱟᱜ ᱥᱴᱮᱡᱽ ᱨᱮᱜᱮᱧ ᱪᱟᱞᱟᱜ, ᱚᱸᱰᱮ ᱦᱚᱸ ᱡᱟᱹᱛ ᱥᱚᱢᱟᱡᱽ ᱨᱮᱭᱟᱜ ᱦᱚᱠ ᱟᱹᱭᱫᱟᱹᱨᱤ ᱨᱮᱭᱟᱜ ᱠᱟᱛᱷᱟ, ᱡᱟᱹᱛ ᱟᱨ ᱥᱚᱢᱟᱡᱽ ᱨᱮᱭᱟᱜ ᱞᱟᱦᱟᱱᱛᱤ ᱨᱮᱭᱟᱜ ᱠᱟᱛᱷᱟ ᱡᱟᱣᱜᱮ ᱥᱟᱢᱟᱝ ᱨᱮ ᱫᱚᱦᱚ ᱠᱟᱛᱮ ᱤᱧ ᱠᱟᱹᱢᱤ ᱤᱫᱤᱭᱟ᱾